ᱟᱹᱫᱤᱵᱟᱹᱥᱤ ᱡᱩᱢᱤᱫ ᱡᱤᱛᱠᱟᱹᱨ᱾ ᱟᱵᱚ ᱠᱚ ᱞᱟᱜᱟᱭᱮᱫ ᱵᱚᱱᱟ, ᱟᱵᱚ ᱛᱟᱹᱨᱩᱵ ᱪᱮᱴᱨᱟ ᱪᱟᱨᱟ ᱠᱚ ᱵᱮᱱᱟᱣ ᱟᱠᱟᱫ ᱵᱚᱱᱟ᱾ ᱡᱟᱦᱮᱨ ᱫᱩᱣᱟᱹᱨ ᱥᱟᱢᱱᱟ ᱨᱮ ᱟᱹᱠᱤᱱᱟᱜ ᱵᱚᱦᱚᱜ ᱤᱧ ᱛᱚᱯᱟᱜᱟ᱾ ᱟᱞᱮ ᱦᱚᱸ ᱩᱱᱠᱩ ᱨᱤᱱ ᱜᱟᱬᱟ ᱠᱟᱱᱟᱞᱮ, ᱩᱱᱠᱩ ᱞᱮᱠᱟ ᱜᱮᱞᱮ ᱠᱟᱹᱢᱤᱭᱟ᱾ ᱦᱮᱞᱳ ᱡᱚᱛᱚ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱟᱥᱟᱭ ᱤᱧ ᱡᱚᱛᱚ ᱦᱚᱲ ᱱᱟᱯᱟᱭ ᱢᱮᱱᱟᱜ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱠᱤᱪᱷᱩ ᱜᱟᱱ ᱠᱷᱚᱵᱚᱨ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱛᱚ ᱟᱥᱟᱭ ᱤᱧ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱛᱚ ᱯᱩᱭᱞᱩ ᱠᱷᱚᱵᱚᱨ ᱞᱮᱠᱟᱛᱮ ᱦᱩᱭᱩᱜ ᱠᱟᱱᱟ ᱡᱮ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱡᱤᱞᱟ ᱨᱮᱱᱟᱜ ᱵᱤᱥᱚᱭ ᱵᱞᱚᱠ ᱢᱚᱨᱫᱟ ᱯᱚᱧᱪᱟᱭᱮᱛ ᱨᱤᱱ ᱟᱴᱴᱤ ᱜᱚᱴᱟᱝ ᱟᱛᱳ ᱨᱤᱱ ᱥᱟᱱᱛᱟᱲ ᱦᱚᱲ ᱠᱚ ᱵᱤᱥᱛᱷᱟᱯᱤᱛ ᱧᱩᱛᱩᱢ ᱛᱮ, ᱢᱮᱱᱫᱚ ᱵᱤᱥᱛᱷᱟᱯᱤᱛ ᱠᱚ ᱞᱟᱹᱜᱤᱫ ᱠᱚ, ᱚᱱᱟ ᱠᱚ ᱤᱫᱤ ᱠᱟᱛᱮᱫ ᱜᱮ ᱚᱱᱟ ᱟᱴᱴᱤ ᱜᱚᱴᱟᱝ ᱥᱟᱱᱛᱟᱲ ᱟᱛᱳ ᱨᱤᱱ ᱦᱚᱲ ᱠᱚ ᱞᱟᱜᱟ ᱦᱚᱪᱚᱜ ᱞᱟᱹᱜᱤᱫ᱾ ᱢᱮᱱᱫᱚ ᱠᱷᱚᱵᱚᱨ ᱞᱮᱠᱟᱛᱮ ᱵᱟᱲᱟᱭ ᱧᱟᱢᱚᱜ ᱠᱟᱱᱟ ᱡᱮ ᱥᱚᱨᱠᱟᱨ ᱯᱟᱦᱴᱟ ᱠᱷᱚᱱ 6 ᱡᱩᱱ 2022 ᱦᱤᱞᱳᱜ ᱚᱱᱟ ᱟᱴᱴᱤ ᱜᱚᱴᱟᱝ ᱟᱛᱳ ᱦᱚᱲ ᱴᱷᱮᱱ ᱢᱤᱫ ᱱᱳᱴᱤᱥ ᱮ ᱵᱷᱮᱡᱟ ᱟᱠᱟᱫ ᱠᱚᱣᱟ᱾ ᱚᱱᱟ ᱤᱫᱤ ᱠᱟᱛᱮᱫ ᱜᱮ ᱵᱟᱲᱟᱭ ᱧᱟᱢᱚᱜ ᱠᱟᱱᱟ ᱡᱮ ᱚᱱᱟ ᱡᱟᱭᱜᱟ ᱨᱤᱱ ᱦᱚᱲ ᱫᱚ ᱵᱤᱥᱛᱷᱟᱯᱤᱛ ᱞᱟᱹᱜᱤᱫ ᱥᱮ ᱚᱸᱰᱮᱱ ᱦᱚᱲ ᱠᱚᱫᱚ ᱞᱟᱜᱟ ᱠᱚ ᱞᱟᱹᱜᱤᱫ ᱛᱮ ᱚᱸᱰᱮ ᱫᱚ ᱡᱟᱦᱟᱱᱟᱜ ᱚᱱᱟ ᱟᱴᱴᱤ ᱜᱚᱴᱟᱝ ᱟᱛᱳ ᱢᱮᱱᱟᱜᱼᱟ, ᱚᱱᱟ ᱡᱟᱭᱜᱟ ᱨᱮᱫᱚ ᱱᱟᱦᱟᱜ ᱥᱤᱢᱞᱤᱯᱟᱞ ᱱᱮᱥᱱᱟᱞ ᱯᱟᱨᱠ ᱵᱮᱱᱟᱜ ᱞᱟᱹᱜᱤᱫ, ᱥᱤᱢᱞᱤᱯᱟᱞ ᱱᱮᱥᱱᱟᱞ ᱯᱟᱨᱠ ᱵᱮᱱᱟᱜ ᱞᱟᱹᱜᱤᱫ᱾ ᱛᱚ ᱚᱱᱟ ᱤᱫᱤ ᱠᱟᱛᱮᱫ ᱜᱮ ᱚᱱᱟ ᱡᱟᱭᱜᱟ ᱨᱤᱱ ᱦᱚᱲ ᱫᱚᱠᱚ ᱞᱟᱜᱟ ᱠᱚ ᱞᱟᱹᱜᱤᱫ, ᱢᱮᱱᱫᱚ ᱚᱸᱰᱮ ᱠᱷᱚᱱᱟᱜ ᱠᱚ ᱵᱤᱥᱛᱷᱟᱯᱤᱛ ᱠᱚ ᱞᱟᱹᱜᱤᱫ᱾ ᱛᱚ ᱚᱱᱟ ᱤᱫᱤ ᱠᱟᱛᱮᱫ ᱜᱮ ᱚᱱᱟ ᱟᱛᱳ ᱨᱤᱱ ᱦᱚᱲ ᱠᱚ, ᱢᱮᱱᱫᱚ ᱚᱱᱟ ᱡᱟᱭᱜᱟ ᱨᱤᱱ ᱦᱚᱲ ᱠᱚ ᱫᱚᱢᱮ ᱛᱮᱫ ᱜᱮᱠᱚ ᱨᱟᱹᱜᱤᱜ ᱠᱟᱱᱟ᱾ ᱛᱚ ᱩᱱᱠᱩᱣᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ ᱪᱮᱫ ᱠᱟᱛᱷᱟ ᱠᱚᱠᱚ ᱞᱟᱹᱭᱮᱜᱼᱟ᱾ ᱤᱨᱟᱹᱞ ᱜᱚᱴᱟᱝ ᱟᱹᱛᱩ ᱥᱚᱨᱠᱟᱨᱮ ᱢᱮᱱ ᱟᱠᱟᱜᱼᱟ, ᱱᱩᱠᱩ ᱫᱚ ᱱᱚᱰᱮ ᱠᱷᱚᱱᱮ ᱞᱟᱜᱟ ᱠᱚᱣᱟ᱾ ᱱᱩᱠᱩ 200, 200 ᱥᱮᱨᱢᱟ ᱦᱩᱭᱱᱟ ᱱᱚᱣᱟ ᱟᱹᱛᱩ ᱫᱤᱥᱚᱢ ᱠᱟᱛᱮ ᱢᱮᱱᱟᱜ ᱠᱚᱣᱟ, ᱚᱛ ᱦᱟᱥᱟ ᱠᱟᱛᱮ ᱢᱮᱱᱟᱜ ᱠᱚᱣᱟ, ᱢᱟᱨᱟᱝ ᱵᱩᱨᱩ ᱥᱮᱵᱟ ᱫᱮᱵᱟ ᱠᱟᱛᱮ ᱢᱮᱱᱟᱜ ᱠᱚᱣᱟ᱾ ᱩᱱᱠᱩ ᱠᱚ ᱢᱮᱱᱮᱜᱼᱟ, ᱡᱤᱣᱤ ᱪᱟᱞᱟᱜ, ᱢᱟᱭᱟᱢ ᱞᱤᱸᱡᱤᱜ ᱨᱮᱦᱚᱸ ᱟᱹᱛᱩ ᱫᱤᱥᱚᱢ ᱵᱟᱹᱜᱤ ᱠᱟᱛᱮ ᱵᱟᱞᱮ ᱪᱟᱞᱟᱜᱼᱟ᱾ ᱚᱱᱟ ᱠᱚ ᱟᱹᱛᱩ ᱦᱩᱭᱩᱜ ᱠᱟᱱᱟ ᱠᱮᱥᱟᱢ, ᱟᱱᱫᱷᱟᱨᱡᱷᱩᱨᱤ, ᱪᱟᱹᱰᱨᱤ ᱯᱟᱦᱟᱲᱤ, ᱟᱞᱦᱟᱯᱟᱹᱲᱤ, ᱵᱩᱲᱦᱤ ᱠᱷᱚᱢᱟᱨ, ᱨᱮᱸᱜᱟᱲ ᱵᱮᱰᱟ, ᱡᱟᱢᱵᱩᱲᱤ, ᱛᱚᱢᱵᱟᱡᱷᱩᱨᱤ᱾ ᱱᱚᱣᱟ ᱟᱹᱛᱩ ᱠᱚ ᱯᱨᱟᱭ 80,000 ᱦᱚᱲ ᱠᱚ ᱦᱩᱭᱩᱜᱼᱟ᱾ ᱱᱩᱠᱩ ᱮᱴᱟᱜ ᱡᱟᱭᱜᱟ ᱛᱮ ᱤᱫᱤ ᱠᱚ ᱞᱟᱹᱜᱤᱫ ᱮ ᱢᱮᱱᱮᱫᱼᱟ᱾ ᱚᱱᱟ ᱠᱷᱟᱹᱛᱤᱨ ᱠᱚ ᱞᱟᱹᱲᱦᱟᱹᱭ ᱞᱮ ᱛᱟᱦᱮᱸ ᱠᱟᱱᱟ᱾ ᱟᱞᱮ ᱦᱚᱸ ᱩᱱᱠᱩ ᱨᱤᱱ ᱜᱟᱬᱟ ᱠᱟᱱᱟᱞᱮ, ᱩᱱᱠᱩ ᱞᱮᱠᱟ ᱜᱮᱞᱮ ᱠᱟᱹᱢᱤᱭᱟ᱾ ᱡᱟᱦᱟᱸ ᱞᱮᱠᱟ ᱢᱟᱱᱮ ᱥᱟᱦᱮᱵᱽ ᱠᱚᱠᱚ ᱢᱟᱜ ᱜᱚᱡ ᱞᱮᱫ ᱠᱚᱣᱟ, ᱟᱞᱮ ᱫᱚ ᱱᱤᱛᱚᱜ ᱩᱲᱤᱥᱥᱟ ᱥᱚᱨᱠᱟᱨ ᱨᱤᱱ ᱡᱟᱦᱟᱸ ᱛᱤᱱᱟᱹᱜ ᱢᱟᱱᱮ ᱯᱨᱚᱥᱟᱥᱚᱱᱤᱠ ᱵᱤᱵᱷᱟᱜᱽ ᱮ ᱫᱚᱦᱚ ᱟᱠᱟᱫ ᱠᱚᱣᱟ, ᱟᱞᱮ ᱩᱱᱠᱩ ᱞᱮ ᱢᱟᱜ ᱜᱚᱡ ᱠᱚᱣᱟ᱾ ᱩᱱᱠᱩ ᱫᱚ ᱢᱟᱱᱮ ᱟᱵᱚ ᱱᱩᱠᱩ ᱵᱷᱳᱴ ᱮᱢ ᱠᱟᱛᱮ ᱵᱚ ᱥᱮᱬᱟ ᱦᱚᱲ ᱟᱠᱟᱫ ᱠᱚᱣᱟ, ᱥᱮᱬᱟ ᱦᱚᱲ ᱠᱟᱛᱮ ᱦᱚᱸ ᱢᱟᱱᱮ ᱟᱵᱚᱣᱟᱜ ᱫᱚ ᱢᱟᱱᱮ ᱵᱟᱠᱚ ᱠᱟᱹᱢᱤ ᱠᱟᱱᱟ, ᱱᱩᱠᱩ ᱫᱚ ᱪᱷᱟᱹᱛᱤᱠᱟᱜ ᱜᱮᱠᱚ ᱠᱟᱹᱢᱤ ᱠᱟᱱᱟ᱾ ᱱᱩᱠᱩ ᱫᱚ ᱵᱷᱩᱵᱚᱱᱮᱥᱚᱨ ᱨᱮᱠᱚ ᱛᱟᱦᱮᱱᱟ, ᱫᱤᱞᱞᱤ ᱨᱮᱠᱚ ᱛᱟᱦᱮᱱᱟ, ᱟᱵᱚ ᱠᱚ ᱞᱟᱜᱟᱭᱮᱫ ᱵᱚᱱᱟ, ᱟᱵᱚ ᱛᱟᱹᱨᱩᱵ ᱪᱮᱴᱨᱟ ᱪᱟᱨᱟ ᱠᱚ ᱵᱮᱱᱟᱣ ᱟᱠᱟᱫ ᱵᱚᱱᱟ᱾ ᱱᱚᱰᱮ ᱥᱚᱨᱠᱟᱨ ᱢᱟᱱᱮ ᱠᱩᱞ ᱵᱟᱱᱟ ᱢᱟᱱᱮ ᱟᱹᱥᱩᱞᱮᱫ ᱠᱚᱣᱟᱭ᱾ ᱦᱟᱯᱲᱟᱢ ᱠᱚ ᱥᱮᱫᱟᱭ ᱱᱚᱣᱟ ᱟᱹᱛᱩ ᱫᱤᱥᱚᱢ ᱠᱩᱞ ᱵᱟᱱᱟ ᱞᱟᱜᱟ ᱠᱟᱛᱮ ᱢᱟᱱᱮ ᱱᱚᱣᱟ ᱚᱛ ᱦᱟᱥᱟ ᱠᱚ ᱵᱮᱱᱟᱣ ᱞᱮᱫ ᱛᱟᱦᱮᱸᱫ᱾ ᱛᱚ ᱫᱟᱨᱟᱭ ᱠᱟᱱ 2024 ᱨᱮ ᱢᱟᱱᱮ ᱱᱚᱣᱟ ᱟᱹᱛᱩ ᱨᱮ ᱢᱟᱱᱮ ᱴᱷᱟᱹᱣᱠᱟᱹ ᱟᱠᱟᱫ ᱞᱤᱧ, ᱵᱷᱳᱴ ᱞᱤᱧ ᱵᱚᱨᱡᱚᱱᱟ ᱱᱚᱣᱟ ᱞᱟᱜᱟ ᱠᱷᱟᱹᱛᱤᱨ ᱤᱫᱤ ᱠᱟᱛᱮ᱾ ᱵᱷᱳᱴ ᱵᱟᱹᱞᱤᱧ ᱮᱢ ᱦᱚᱪᱚ ᱟᱠᱚᱣᱟ᱾ ᱤᱨᱟᱹᱞ ᱜᱚᱴᱮᱡ ᱟᱹᱛᱩ ᱨᱤᱱ ᱢᱟᱱᱮ ᱢᱟᱹᱡᱷᱤ ᱡᱮᱛᱮ ᱞᱤᱧ ᱡᱟᱣᱨᱟ ᱠᱚᱣᱟ, ᱢᱤᱫᱴᱮᱱ ᱞᱤᱧ ᱫᱩᱯᱲᱩᱵ ᱠᱚᱣᱟ, ᱵᱷᱳᱴ ᱵᱟᱵᱚ ᱮᱢᱚᱜᱼᱟ ᱚᱠᱚᱭ ᱦᱚᱸ ᱢᱮᱱᱛᱮ᱾ ᱮᱢ ᱟᱵᱚ ᱡᱩᱫᱤ ᱩᱱᱠᱩ ᱠᱩᱞ ᱠᱚ ᱵᱟᱱᱟ ᱠᱚ ᱟᱠᱚ ᱵᱷᱳᱴ ᱠᱚ ᱮᱢᱟ ᱠᱚ ᱢᱟ, ᱡᱮᱦᱮᱛᱩ ᱩᱱᱠᱩ ᱟᱹᱥᱩᱞᱮᱫ ᱠᱚ ᱱᱚᱣᱟ ᱟᱵᱚ ᱢᱚᱭᱩᱨᱵᱷᱚᱸᱡᱽ ᱱᱚᱣᱟ ᱡᱚᱭᱵᱚ ᱢᱚᱱᱰᱚᱞ ᱨᱮ, ᱩᱱᱠᱩ ᱜᱮ ᱵᱷᱳᱴ ᱠᱚ ᱮᱢᱟᱭ ᱢᱟ᱾ ᱟᱹᱫᱤᱵᱟᱹᱥᱤ ᱦᱚᱲ ᱠᱟᱱ ᱨᱮᱦᱚᱸ ᱠᱤᱱ ᱛᱮᱦᱮᱧ ᱥᱟᱱᱛᱟᱲᱟᱜ ᱢᱟᱭᱟᱢ ᱠᱤᱱ ᱡᱮᱢᱮᱫᱮᱜᱼᱟ᱾ ᱥᱟᱱᱛᱟᱲᱟᱜ ᱢᱟᱭᱟᱢ ᱡᱮᱢᱮᱫ ᱠᱟᱛᱮ ᱫᱤᱠᱩ ᱯᱩᱥᱤ ᱠᱚᱨᱮᱱ ᱵᱚᱸᱜᱟ ᱵᱩᱨᱩ ᱠᱤᱱ ᱢᱟᱱᱟᱣ ᱵᱟᱛᱟᱣ ᱥᱮᱵᱟ ᱫᱮᱵᱟ ᱯᱮᱨᱮᱡ ᱩᱢᱟᱹᱲᱮᱫ ᱠᱚᱣᱟ ᱠᱤᱱ, ᱥᱟᱱᱛᱟᱲ ᱥᱚᱢᱟᱡᱽ ᱨᱮᱱ ᱵᱚᱸᱜᱟ ᱵᱩᱨᱩ ᱫᱚᱠᱤᱱ ᱦᱤᱲᱤᱧ ᱟᱠᱟᱫ ᱠᱚᱣᱟ᱾ ᱫᱤᱱᱤᱜ ᱠᱟᱱ ᱦᱤᱡᱩᱜ ᱠᱟᱱ ᱥᱮᱨᱢᱟ ᱨᱮ ᱡᱩᱫᱤ ᱟᱹᱠᱤᱱ ᱱᱚᱣᱟ ᱦᱤᱡᱩᱜ ᱟᱹᱠᱤᱱ, ᱮᱱᱠᱷᱟᱱ ᱟᱹᱠᱤᱱ ᱫᱚ ᱱᱟᱦᱟᱜ ᱦᱚᱴᱚᱜ ᱫᱚ ᱱᱟᱦᱟᱜ ᱤᱧ ᱛᱚᱯᱟᱜ ᱠᱟᱛᱮᱧ ᱛᱚᱯᱟᱜ ᱜᱮᱭᱟ ᱛᱟᱹᱠᱤᱱ ᱟᱹᱠᱤᱱᱟᱜ ᱡᱟᱦᱮᱨ ᱫᱩᱣᱟᱹᱨ ᱥᱟᱢᱱᱟ ᱨᱮ᱾ ᱤᱞᱮᱠᱥᱚᱱ ᱥᱚᱢᱚᱭ ᱨᱮ ᱡᱩᱫᱤ ᱠᱤᱱ ᱦᱤᱡᱩᱜᱼᱟ, ᱮᱱᱠᱷᱟᱱ ᱫᱚ ᱱᱟᱦᱟᱜ ᱡᱟᱦᱮᱨ ᱫᱩᱣᱟᱹᱨ ᱥᱟᱢᱱᱟ ᱨᱮ ᱟᱹᱠᱤᱱᱟᱜ ᱵᱚᱦᱚᱜ ᱤᱧ ᱛᱚᱯᱟᱜᱟ᱾ ᱫᱚᱥᱟᱨ ᱠᱷᱚᱵᱚᱨ ᱫᱚ ᱦᱩᱭᱩᱜ ᱠᱟᱱᱟ ᱡᱮ ᱛᱮᱦᱮᱧ ᱢᱮᱱᱫᱚ 25 ᱡᱩᱞᱟᱭ 2022 ᱦᱤᱞᱳᱜ ᱱᱟᱣᱟᱱᱤᱡ ᱪᱩᱱᱟᱹᱣ ᱟᱠᱟᱱ ᱨᱟᱥᱴᱨᱚᱯᱚᱛᱤ ᱫᱨᱚᱯᱚᱫᱤ ᱢᱩᱨᱢᱩ ᱥᱚᱝᱥᱚᱫ ᱨᱮᱱᱟᱜ ᱠᱮᱱᱫᱨᱤᱭᱚ ᱠᱚᱠᱷ ᱨᱮ ᱵᱷᱟᱨᱚᱛ ᱨᱤᱱᱤᱡ 15ᱭ ᱨᱟᱥᱴᱨᱚᱯᱚᱛᱤ ᱞᱮᱠᱟᱛᱮ ᱥᱟᱯᱟᱛ ᱮ ᱦᱟᱛᱟᱣ ᱠᱮᱫᱟ᱾ ᱪᱚᱞᱚ ᱛᱚᱠᱷᱟᱱ ᱚᱱᱟ ᱥᱟᱯᱟᱛ ᱦᱟᱛᱟᱣ ᱚᱠᱛᱚ ᱨᱮᱱᱟᱜ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱧᱮᱞ ᱛᱟᱵᱚᱱ ᱯᱮ᱾ मैं द्रौपदी मुर्मू ईश्वर की शपथ लेता हूँ कि ईश्वर की शपथ लेती हूँ कि मैं श्रद्धापूर्वक मैं श्रद्धापूर्वक भारत के राष्ट्रपति के पद का कार्यपालन करूंगी। भारत के राष्ट्रपति पद का कार्यपालन करूंगी। तथा अपनी पूरी योग्यता से तथा अपनी पूरी योग्यता से संविधान और विधि का संविधान और विधि का परिरक्षण, संरक्षण और प्रतिरक्षण करूंगी। परिरक्षण, संरक्षण और प्रतिरक्षण करूंगी। और मैं भारत की जनता की सेवा और मैं भारत की जनता की सेवा और कल्याण में निरत रहूंगी। और कल्याण में निरत रहूंगी। ᱵᱷᱟᱨᱚᱛ ᱨᱤᱱᱤᱡ 15ᱣᱮᱱ ᱨᱟᱥᱴᱨᱚᱯᱚᱛᱤ ᱞᱮᱠᱟᱛᱮ ᱢᱟᱹᱱᱤᱡ ᱫᱨᱚᱯᱚᱫᱤ ᱢᱩᱨᱢᱩ ᱛᱤᱠᱤᱱ ᱢᱟ ᱥᱟᱯᱟᱛ ᱠᱤᱱ ᱦᱟᱛᱟᱣ ᱠᱮᱫ ᱜᱮᱭᱟ, ᱢᱮᱱᱠᱷᱟᱱ ᱟᱵᱚ ᱥᱟᱱᱛᱟᱲ ᱦᱚᱲ ᱠᱚ ᱟᱹᱰᱤ ᱟᱭᱢᱟ ᱦᱚᱲᱟᱜ ᱩᱭᱦᱟᱹᱨ ᱛᱟᱦᱮᱸᱭᱟ ᱡᱮ ᱢᱮᱱᱛᱮ ᱟᱵᱚ ᱥᱟᱱᱛᱟᱲ ᱵᱷᱟᱥᱟ ᱛᱮᱜᱮ, ᱢᱟᱱᱮ ᱫᱚ ᱥᱟᱱᱛᱟᱲᱤ ᱵᱷᱟᱥᱟ ᱛᱮᱜᱮ ᱚᱸᱰᱮ ᱥᱟᱯᱟᱛ ᱠᱤᱱ ᱦᱟᱛᱟᱣ ᱞᱮᱠᱷᱟᱱ ᱦᱩᱱᱟᱹᱝ ᱟᱹᱰᱤ ᱱᱟᱯᱟᱭ ᱠᱚᱜᱼᱟ, ᱢᱮᱱᱫᱚ ᱟᱹᱰᱤ ᱜᱚᱨᱚᱵᱽ ᱨᱮᱱᱟᱜ ᱠᱟᱛᱷᱟ ᱦᱚᱸ ᱟᱹᱭᱠᱟᱹᱣ ᱠᱚᱜᱼᱟ᱾ ᱢᱮᱱᱠᱷᱟᱱ ᱱᱚᱰᱮ ᱧᱮᱞᱚᱜ ᱠᱟᱱᱟ ᱡᱮ ᱢᱮᱱᱛᱮ ᱥᱟᱱᱛᱟᱲᱤ ᱵᱷᱟᱥᱟ ᱛᱮᱢᱟ ᱫᱨᱚᱯᱚᱫᱤ ᱢᱩᱨᱢᱩ ᱛᱤᱠᱤᱱ ᱢᱟ ᱵᱟᱝᱠᱤᱱ ᱦᱟᱛᱟᱣ ᱞᱮᱫᱟ᱾ ᱛᱚ ᱱᱚᱣᱟ ᱠᱚ ᱤᱫᱤ ᱠᱟᱛᱮᱫ ᱜᱮ ᱟᱯᱮᱭᱟᱜ ᱨᱟᱭ ᱪᱮᱫ ᱢᱮᱱᱟᱜᱼᱟ, ᱠᱚᱢᱮᱱᱴ ᱟᱛᱮ ᱱᱤᱦᱟᱹᱛᱤ ᱞᱟᱹᱭ ᱛᱟᱵᱚᱱ ᱯᱮ᱾ ᱛᱚ ᱱᱮᱠᱥᱴ ᱠᱷᱚᱵᱚᱨ ᱞᱮᱠᱟᱛᱮᱧ ᱞᱟᱹᱭ ᱟᱯᱮ ᱡᱮ ᱣᱮᱥᱴ ᱳᱭᱮᱥᱴ ᱵᱮᱝᱜᱚᱞ ᱨᱤᱱᱤᱡ ᱢᱤᱫ ᱢᱤᱱᱤᱥᱴᱟᱨ, ᱡᱟᱦᱟᱸᱭ ᱫᱚᱠᱤᱱ ᱦᱩᱭᱩᱜ ᱠᱟᱱᱟ ᱵᱤᱨ ᱵᱟᱦᱟᱫᱟ ᱛᱟᱹᱠᱤᱱ, ᱡᱟᱦᱟᱸ ᱫᱚ ᱨᱟᱥᱴᱨᱚᱯᱚᱛᱤ ᱪᱩᱱᱟᱹᱣ ᱦᱩᱭᱱᱟ, ᱛᱚ ᱩᱱ ᱚᱠᱛᱚ ᱫᱨᱚᱯᱚᱫᱤ ᱢᱩᱨᱢᱩ ᱛᱟᱹᱠᱤᱱ ᱵᱷᱳᱴ ᱵᱟᱝᱠᱤᱱ ᱮᱢ ᱟᱠᱟᱫᱮᱭᱟ, ᱢᱮᱱᱫᱚ ᱩᱱᱠᱤᱱ ᱵᱟᱝᱠᱤᱱ ᱥᱟᱯᱳᱨᱴ ᱮ ᱠᱟᱱ ᱛᱟᱦᱮᱱᱟ᱾ ᱛᱚ ᱪᱮᱫ ᱞᱟᱹᱜᱤᱫ ᱵᱟᱝᱠᱤᱱ ᱥᱟᱯᱳᱨᱴ ᱮ ᱠᱟᱱᱟ ᱟᱨ ᱪᱮᱫᱟᱜ ᱩᱱᱠᱤᱱ ᱵᱷᱳᱴ ᱵᱟᱝᱠᱤᱱ ᱮᱢ ᱟᱠᱟᱫᱮᱭᱟ, ᱡᱟᱦᱟᱸ ᱫᱚ ᱥᱟᱱᱛᱟᱲ ᱦᱩᱭ ᱟᱛᱮ ᱨᱮᱦᱚᱸ ᱪᱮᱫᱟᱜ ᱵᱷᱳᱴ ᱵᱟᱝᱠᱤᱱ ᱮᱢ ᱟᱠᱟᱫᱮᱭᱟ? ᱛᱚ ᱠᱩᱠᱞᱤ ᱫᱚ ᱱᱚᱣᱟ ᱠᱟᱱᱟ ᱡᱮ ᱢᱮᱱᱛᱮ ᱟᱹᱠᱤᱱ ᱥᱟᱱᱛᱟᱲ ᱠᱟᱱ ᱜᱮᱭᱟ ᱠᱤᱱ, ᱮᱱᱛᱮ ᱨᱮᱦᱚᱸ ᱫᱨᱚᱯᱚᱫᱤ ᱢᱩᱨᱢᱩ ᱛᱟᱹᱠᱤᱱ ᱪᱮᱫᱟᱜ ᱵᱷᱳᱴ ᱵᱟᱝᱠᱤᱱ ᱮᱢ ᱟᱠᱟᱫᱮᱭᱟ? ᱛᱚ ᱱᱚᱣᱟ ᱜᱮᱵᱚᱱ ᱵᱟᱲᱟᱭ ᱧᱟᱢᱟ, ᱴᱷᱤᱠ ᱜᱮᱭᱟ᱾ ᱛᱚ ᱪᱚᱞᱚ ᱛᱚᱠᱷᱟᱱ ᱵᱤᱨ ᱵᱟᱦᱟ ᱛᱟᱹᱠᱤᱱᱟᱜ ᱢᱚᱪᱟ ᱴᱷᱮᱱ ᱠᱷᱚᱱ ᱵᱚᱱ ᱟᱸᱡᱚᱢᱟ ᱡᱮ ᱢᱮᱱᱛᱮ ᱪᱮᱫᱟᱜ ᱵᱟᱹᱠᱤᱱ ᱥᱟᱯᱳᱨᱴ ᱮ ᱠᱟᱱ ᱛᱟᱦᱮᱱᱟ ᱟᱨ ᱪᱮᱫᱟᱜ ᱵᱷᱳᱴ ᱵᱟᱝᱠᱤᱱ ᱮᱢ ᱟᱠᱟᱫᱮ ᱛᱟᱦᱮᱱᱟ ᱫᱨᱚᱯᱚᱫᱤ ᱢᱩᱨᱢᱩ ᱫᱚ᱾ ᱢᱟᱲᱟᱝ ᱛᱮᱫᱚ ᱦᱩᱭᱩᱜ ᱠᱟᱱᱟ ᱡᱮ ᱫᱨᱚᱯᱚᱫᱤ ᱢᱩᱨᱢᱩ ᱡᱟᱦᱟᱸᱭ ᱟᱹᱫᱤᱵᱟᱹᱥᱤ ᱠᱩᱲᱤ ᱦᱚᱯᱚᱱ ᱠᱟᱱᱟᱭ, ᱚᱱᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱰᱮ ᱡᱟᱦᱟᱸᱭ ᱯᱟᱦᱴᱟ ᱠᱷᱚᱱ ᱩᱱᱤ ᱠᱚ ᱛᱤᱸᱜᱩ ᱠᱮᱫᱮᱭᱟ, ᱩᱱᱠᱩ ᱠᱚᱣᱟᱜ ᱡᱟᱦᱟᱸ, ᱢᱟᱱᱮ, ᱟᱹᱫᱤᱵᱟᱹᱥᱤ ᱪᱮᱛᱟᱱ ᱥᱮ ᱟᱵᱚ ᱥᱟᱱᱛᱟᱲ ᱪᱮᱛᱟᱱ ᱡᱟᱦᱟᱸ ᱫᱚᱨᱚᱫ ᱟᱞᱮ ᱩᱱ ᱦᱤᱞᱳᱜ ᱵᱤᱫᱷᱟᱱ ᱥᱚᱵᱷᱟ ᱨᱤᱧ ᱧᱮᱞᱮᱫ ᱛᱟᱦᱮᱸᱜᱼᱟ, ᱢᱟᱱᱮ, ᱢᱤᱫᱴᱮᱱ ᱮᱢᱮᱞᱮ ᱧᱮᱞᱮ ᱠᱟᱱᱟ ᱵᱤᱡᱮᱯᱤ ᱨᱤᱱᱤᱡ, ᱦᱚᱴᱟᱛ ᱜᱮ ᱛᱚ ᱦᱚᱞᱟ ᱜᱮ, ᱢᱟᱱᱮ, ᱦᱟᱱᱮ ᱫᱷᱩᱛᱤ, ᱚᱱᱟ ᱯᱟᱹᱧᱪᱤ ᱫᱷᱩᱛᱤ ᱛᱮᱜᱮ ᱚᱱᱮ ᱡᱟᱦᱟᱸ ᱞᱮᱠᱟᱭ ᱯᱟᱴᱷᱮ ᱠᱟᱱᱛᱮ ᱵᱤᱫᱷᱟᱱ ᱥᱚᱵᱷᱟ ᱨᱮ ᱵᱚᱞᱚ ᱟᱠᱟᱱᱟᱭ, ᱟᱨᱮ ᱩᱫᱩᱜ ᱮᱫᱟ ᱡᱮ ᱟᱹᱫᱤᱵᱟᱹᱥᱤ ᱟᱹᱰᱤ ᱠᱚ ᱫᱩᱞᱟᱹᱲ ᱟᱠᱚ ᱠᱟᱱᱟ᱾ ᱛᱚ ᱚᱸᱰᱮ ᱠᱷᱚᱱ ᱜᱮ ᱚᱠᱟᱨᱮ ᱪᱚ ᱠᱟᱹᱴᱤᱡ ᱦᱤᱫᱤᱡ ᱫᱚ ᱵᱚᱞᱚᱱᱟ ᱡᱮ ᱡᱩᱫᱤ ᱩᱱᱟᱹᱜ ᱜᱮᱠᱚ ᱫᱩᱞᱟᱹᱲ ᱠᱟᱱᱟ, ᱛᱟᱦᱞᱮ ᱩᱱᱟᱹᱜ ᱫᱚ ᱫᱨᱚᱯᱚᱫᱤ ᱢᱩᱨᱢᱩ ᱡᱟᱦᱟᱸ ᱤᱧᱟᱹᱜ ᱚᱵᱡᱮᱠᱥᱚᱱ ᱫᱚ, ᱤᱧ ᱫᱚ ᱚᱱᱟ ᱫᱚ ᱡᱚᱠᱷᱚᱱ ᱵᱤᱫᱷᱟᱱ ᱥᱚᱵᱷᱟ ᱨᱤᱧ ᱵᱚᱞᱚ ᱟᱠᱟᱱᱟ, ᱵᱚᱞᱚᱱ ᱯᱚᱨᱮ ᱜᱮ ᱢᱚᱢᱚᱛᱟ ᱵᱚᱱᱫᱳᱯᱟᱫᱽᱫᱷᱟᱭᱤᱧ ᱢᱮᱛᱟᱭ ᱠᱟᱱ ᱛᱟᱦᱮᱸᱜᱼᱟ ᱡᱮ, "ᱫᱤᱫᱤ, ᱟᱢ ᱦᱚᱸ ᱡᱩᱫᱤᱢ ᱞᱟᱹᱭ ᱠᱤᱧᱟ ᱡᱮ ᱫᱨᱚᱯᱚᱫᱤ ᱢᱩᱨᱢᱩ ᱵᱷᱳᱴ ᱮᱢᱟᱭ ᱢᱮ, ᱤᱧ ᱠᱤᱱᱛᱩ ᱵᱷᱳᱴ ᱵᱟᱹᱧ ᱮᱢ ᱠᱮᱭᱟ᱾" ᱪᱮᱫᱟᱜ ᱥᱮ ᱡᱮ ᱟᱞᱮ ᱠᱚ ᱥᱮ ᱟᱵᱚ ᱠᱚ ᱡᱟᱦᱟᱸᱭ ᱦᱩᱭ ᱫᱟᱲᱮᱭᱟᱜᱼᱟ ᱩᱱᱤ ᱰᱟᱠᱛᱟᱨ, ᱦᱩᱭ ᱫᱟᱲᱮᱭᱟᱜᱼᱟ ᱤᱧᱡᱤᱱᱤᱭᱟᱨ, ᱦᱩᱭ ᱫᱟᱲᱮᱭᱟᱜᱼᱟ ᱵᱷᱟᱜᱮ ᱯᱳᱥᱴ ᱠᱚᱨᱮ ᱡᱟᱦᱟᱸᱭ ᱱᱮᱛᱟ ᱥᱮ ᱚᱵᱷᱤᱱᱮᱛᱟ ᱥᱮ ᱨᱟᱥᱴᱨᱚᱯᱚᱛᱤ ᱦᱩᱭᱩᱜ, ᱨᱟᱡᱽᱡᱚᱯᱟᱞ ᱦᱩᱭᱩᱜ, ᱡᱟᱦᱟᱸᱭ ᱜᱮ, ᱡᱟᱦᱟᱸ ᱟᱵᱚ ᱢᱤᱫᱴᱮᱱ ᱡᱟᱭᱜᱟ ᱨᱮᱵᱚ ᱥᱮᱴᱮᱨ ᱟᱠᱟᱱᱟ, ᱟᱵᱚ ᱜᱮ ᱡᱩᱫᱤ ᱟᱵᱚᱣᱟᱜ ᱫᱷᱚᱨᱢᱚ ᱡᱩᱫᱤ ᱦᱤᱱᱫᱩ ᱵᱚᱱ ᱚᱞᱟ, ᱛᱟᱦᱞᱮ ᱡᱟᱦᱟᱸᱭ ᱠᱚ ᱥᱟᱹᱨᱤ ᱫᱷᱚᱨᱚᱢ, ᱥᱟᱨᱱᱟ ᱫᱷᱚᱨᱚᱢ ᱞᱟᱹᱜᱤᱫ ᱨᱮᱸᱜᱮᱡ ᱚᱨᱮᱡ ᱦᱚᱲ ᱠᱚ ᱫᱤᱱᱮᱨ ᱯᱚᱨ ᱫᱤᱱ ᱦᱟᱸᱰᱮ ᱫᱷᱚᱨᱱᱟ, ᱱᱚᱰᱮ ᱫᱷᱚᱨᱱᱟ, ᱦᱟᱸᱰᱮ ᱢᱤᱪᱷᱤᱞ, ᱱᱚᱰᱮ ᱢᱤᱪᱷᱤᱞ ᱦᱩᱭᱩᱜ ᱠᱟᱱᱟ, ᱩᱱᱠᱩ ᱠᱚᱫᱚ ᱪᱮᱫ ᱵᱚᱱ ᱮᱢᱟ ᱠᱚᱣᱟ? ᱢᱟᱱᱮ ᱟᱵᱚ ᱢᱤᱫᱴᱮᱱ ᱯᱳᱥᱴ ᱨᱮᱵᱚᱱ ᱥᱮᱴᱮᱨ ᱮᱱ ᱠᱷᱟᱱ ᱜᱮ ᱟᱵᱚᱣᱟᱜ ᱫᱷᱚᱨᱢᱚ ᱫᱚᱵᱚᱱ ᱦᱤᱱᱫᱩᱭᱮᱫᱟ᱾ ᱟᱨ ᱧᱮᱞᱮᱫ ᱠᱚᱣᱟ ᱵᱚᱱ ᱟᱵᱚ ᱥᱟᱱᱛᱟᱲ ᱵᱚᱭᱦᱟ ᱜᱮ ᱥᱤᱛᱩᱝ ᱨᱮ, ᱫᱟᱜ ᱨᱮ, ᱡᱟᱹᱯᱩᱫ ᱨᱮ ᱢᱤᱪᱷᱤᱞ ᱠᱚ, ᱢᱤᱴᱤᱝ ᱠᱚᱠᱚ ᱤᱭᱟᱹᱭᱮᱫᱟ᱾ ᱛᱚ ᱤᱧᱟᱹᱜ ᱠᱟᱛᱷᱟ ᱫᱚ ᱦᱩᱭᱩᱜ ᱠᱟᱱᱟ ᱩᱱᱠᱩ ᱞᱟᱹᱜᱤᱫ, ᱩᱱᱠᱩ ᱫᱚ, ᱢᱟᱱᱮ ᱢᱤᱫᱴᱮᱱ ᱮᱱᱥᱟᱨ ᱛᱚ ᱮᱢ ᱦᱩᱭᱩᱜ ᱛᱤᱧᱟ᱾ ᱡᱟᱦᱟᱸᱭ ᱠᱚ ᱤᱧ ᱴᱷᱮᱱ ᱥᱟᱹᱨᱤ ᱫᱷᱚᱨᱚᱢ ᱠᱳᱰ ᱞᱟᱹᱜᱤᱫ ᱟᱵᱚ ᱳᱭᱮᱥᱴ ᱵᱮᱝᱜᱚᱞ ᱠᱷᱚᱱ ᱵᱟᱨ ᱵᱟᱨ ᱠᱚ ᱦᱤᱡᱩᱜ ᱠᱟᱱᱟ ᱡᱮ, "ᱫᱤᱫᱤ, ᱱᱤᱭᱟᱹ ᱵᱤᱫᱷᱟᱱ ᱥᱚᱵᱷᱟ ᱨᱮ ᱨᱟᱠᱟᱵ ᱢᱮ", ᱥᱮ ᱢᱩᱠᱷᱭᱚᱢᱚᱱᱛᱨᱤ ᱢᱮᱛᱟᱭ ᱢᱮ, ᱱᱤᱭᱟᱹ ᱫᱷᱟᱣ ᱦᱚᱸ ᱢᱤᱫᱴᱮᱱ ᱠᱮᱵᱤᱱᱮᱴ, ᱱᱤᱭᱟᱹ ᱫᱷᱟᱣ ᱡᱟᱦᱟᱸ ᱠᱮᱵᱤᱱᱮᱴ ᱦᱩᱭᱮᱱ ᱛᱟᱞᱮᱭᱟ, ᱚᱸᱰᱮ ᱱᱤᱭᱟᱹ ᱫᱷᱚᱨᱚᱢ ᱠᱳᱰ ᱟᱛᱮ ᱞᱮ ᱠᱟᱱ ᱛᱟᱦᱮᱸᱜᱼᱟ᱾ ᱤᱧ ᱟᱨ ᱡᱳᱥᱱᱟ ᱢᱟᱱᱰᱤ, ᱟᱹᱞᱤᱧ ᱫᱤᱫᱤ ᱞᱤᱧ ᱢᱮᱛᱟ ᱫᱮᱭᱟ ᱡᱮ, "ᱫᱤᱫᱤ, ᱱᱤᱭᱟᱹ ᱫᱷᱚᱨᱚᱢ ᱠᱳᱰ ᱨᱮᱱᱟᱜ ᱡᱟᱦᱟᱸ ᱱᱤᱭᱟᱹ ᱟᱨ ᱢᱤᱫ ᱫᱷᱟᱣ ᱠᱳᱞ ᱢᱮ, ᱠᱟᱨᱚᱱ ᱞᱟᱦᱟ ᱛᱮᱦᱚᱸ 2021 ᱨᱮ CM ᱞᱟᱹᱭ ᱠᱟᱛᱮ ᱞᱮ ᱠᱳᱞ ᱞᱮᱜᱼᱟ ᱥᱮᱱᱴᱟᱨ ᱨᱮ, ᱢᱮᱱᱠᱷᱟᱱ ᱥᱮᱱᱴᱟᱨ ᱨᱮᱱᱟᱜ ᱠᱳᱱᱳ ᱮᱱᱥᱟᱨ ᱵᱟᱞᱮ ᱧᱟᱢ ᱞᱮᱜᱼᱟ᱾ ᱛᱚ ᱱᱤᱭᱟᱹ ᱫᱷᱟᱣ ᱦᱚᱸ ᱠᱮᱵᱤᱱᱮᱴ ᱨᱮ ᱚᱱᱟ ᱞᱤᱧ ᱨᱟᱠᱟᱵ ᱠᱮᱫᱟ᱾ ᱦᱮᱸᱥᱮ? ᱛᱚ ᱟᱹᱞᱤᱧ ᱴᱷᱮᱱ ᱡᱟᱦᱟᱸ ᱵᱟᱨ ᱵᱟᱨ ᱥᱟᱨᱟᱠᱷᱚᱱ ᱜᱮᱠᱚ ᱦᱤᱡᱩᱜ ᱠᱟᱱᱟ ᱟᱹᱫᱤᱵᱟᱹᱥᱤ ᱦᱚᱲ ᱠᱚ, ᱡᱟᱦᱟᱸᱭ ᱠᱚ ᱨᱮᱸᱜᱮᱡ ᱚᱨᱮᱡ ᱦᱚᱲ ᱠᱚ, ᱫᱤᱱ ᱜᱮᱵᱚᱱ ᱢᱤᱪᱷᱤᱞ ᱦᱚᱪᱚᱭᱮᱫ ᱠᱚᱣᱟ, ᱢᱤᱴᱤᱝ ᱦᱚᱪᱚᱭᱮᱫ ᱠᱚᱣᱟ, ᱟᱨ ᱟᱵᱚ ᱞᱮᱠᱟᱱ ᱦᱚᱲ ᱡᱩᱫᱤ ᱪᱮᱛᱟᱱ ᱯᱳᱥᱴ ᱨᱮ ᱨᱟᱠᱟᱵ ᱠᱟᱛᱮ ᱦᱤᱱᱫᱩ ᱵᱚᱱ ᱚᱞᱚᱜᱼᱟ, ᱩᱱᱠᱩᱣᱟᱜ ᱫᱚ ᱪᱮᱫ ᱠᱟᱹᱭ ᱛᱟᱠᱚ? ᱩᱱᱠᱩ ᱫᱚ ᱥᱤᱛᱩᱝ ᱨᱮ ᱪᱮᱫᱟᱜ ᱵᱚᱱ ᱫᱟᱹᱲ ᱟᱹᱪᱩᱨ ᱦᱚᱪᱚᱭᱮᱫ ᱠᱚᱣᱟ? ᱩᱱᱠᱩ ᱫᱚ ᱪᱮᱫᱟᱜ ᱛᱟᱦᱚᱞᱮ ᱵᱚᱠᱟ ᱵᱚᱱ ᱵᱮᱱᱟᱣᱮᱫ ᱠᱚᱣᱟ? ᱱᱚᱜᱼᱚᱭ ᱱᱚᱰᱮ ᱜᱮ ᱤᱧᱟᱹᱜ ᱠᱚᱥᱪᱮᱱ ᱫᱚ᱾ ᱟᱨ ᱢᱤᱫᱴᱮᱱ ᱡᱚᱱᱚᱯᱨᱚᱛᱤᱱᱤᱫᱷᱤ ᱦᱩᱭ ᱠᱟᱛᱮ, ᱨᱮᱸᱜᱮᱡ ᱚᱨᱮᱡ ᱦᱚᱲ ᱠᱚᱣᱟᱜ ᱵᱷᱳᱴ ᱛᱮ ᱡᱚᱱᱚᱯᱨᱚᱛᱤᱱᱤᱫᱷᱤ ᱤᱧ ᱫᱚ, ᱛᱚ ᱚᱱᱟ ᱡᱟᱭᱜᱟ ᱨᱮ ᱩᱱᱠᱩ ᱪᱤᱠᱟᱹᱛᱤᱧ ᱮᱲᱮ ᱠᱚᱣᱟ? ᱛᱚ ᱚᱱᱟ ᱠᱷᱟᱹᱛᱤᱨ ᱤᱧ ᱫᱚ ᱫᱨᱚᱯᱚᱫᱤ ᱢᱩᱨᱢᱩ ᱫᱚ ᱵᱷᱳᱴ ᱵᱟᱹᱧ ᱮᱢ ᱟᱠᱟᱫᱮᱭᱟ᱾ ᱩᱱᱤ ᱡᱩᱫᱤ ᱥᱟᱹᱨᱤ ᱫᱷᱚᱨᱚᱢᱮ ᱚᱞ ᱠᱚᱜᱼᱟ ᱠᱤᱝᱵᱟ ᱥᱟᱨᱱᱟ ᱫᱷᱚᱨᱚᱢᱮ ᱚᱞ ᱠᱚᱜᱼᱟ, ᱤᱧᱤᱧ ᱮᱠᱥᱮᱯᱴ ᱠᱮᱭᱟ, ᱦᱮᱸᱥᱮ, ᱤᱧᱤᱧ ᱵᱷᱳᱴ ᱦᱚᱧ ᱮᱢ ᱠᱮᱭᱟ᱾ ᱛᱚ ᱛᱮᱦᱮᱧᱟᱜ ᱵᱷᱤᱰᱤᱭᱳ ᱫᱚ ᱱᱤᱭᱟᱹ ᱠᱷᱚᱵᱚᱨ ᱠᱚᱜᱮ ᱛᱟᱦᱮᱸ᱾ ᱡᱩᱫᱤ ᱯᱮ ᱠᱩᱥᱤᱭᱟᱫᱟ ᱛᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱫᱚᱦᱚ ᱠᱟᱜ ᱯᱮ᱾ ᱢᱟ ᱮᱱᱠᱷᱟᱱ ᱟᱨ ᱢᱤᱫᱴᱟᱝ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚ ᱢᱩᱪᱟᱹᱫ ᱨᱮ ᱡᱚᱦᱟᱨ᱾